ᱟᱪᱪᱷᱟ, ᱫᱤᱠᱩ ᱠᱚᱲᱟ ᱪᱮᱫᱟᱜ ᱠᱚ ᱞᱟᱦᱟ ᱟᱠᱟᱱᱟ, ᱚᱱᱟ ᱯᱮ ᱵᱟᱰᱟᱭ ᱛᱟᱵᱚᱱ ᱜᱮᱭᱟ? ᱚᱱᱟ ᱫᱤᱠᱩ ᱠᱚᱲᱟ ᱞᱟᱦᱟ ᱨᱮᱭᱟᱜ ᱢᱤᱫᱴᱮᱱ ᱜᱮ ᱠᱟᱨᱚᱱ, ᱪᱮᱫᱟᱜ ᱢᱟᱥᱮ ᱞᱟᱹᱭ ᱯᱮ? ᱟᱯᱮ ᱦᱚᱸ ᱥᱠᱩᱞ ᱯᱮ ᱪᱟᱞᱟᱜ ᱠᱟᱱ ᱛᱟᱦᱮᱱᱚᱜ ᱜᱮᱭᱟ, ᱟᱨ ᱟᱯᱮ ᱥᱚᱸᱜᱮ ᱨᱮᱱ ᱟᱨᱦᱚᱸ ᱠᱚ ᱛᱟᱦᱮᱸ ᱠᱟᱱ, ᱩᱱᱠᱩ ᱦᱚᱸ ᱥᱠᱩᱞ ᱠᱚ ᱪᱟᱞᱟᱜ ᱠᱟᱱ ᱛᱟᱦᱮᱱᱚᱜ ᱜᱮᱭᱟ, ᱢᱮᱱᱫᱚ ᱫᱤᱠᱩ, ᱠᱷᱟᱥ ᱠᱟᱨᱛᱮ ᱫᱤᱠᱩ ᱟᱨ ᱥᱟᱱᱛᱟᱲ ᱨᱮᱭᱟᱜ ᱢᱤᱫᱴᱮᱱ ᱯᱷᱟᱨᱟᱠ ᱤᱧ ᱞᱟᱹᱭ ᱛᱟᱵᱚᱱᱟ᱾ ᱟᱯᱮ ᱦᱚᱸ ᱥᱠᱩᱞ ᱯᱮ ᱪᱟᱞᱟᱜ ᱠᱟᱱ ᱛᱟᱦᱮᱱᱚᱜᱼᱟ, ᱫᱷᱚᱨᱚ, ᱟᱨ ᱩᱱᱠᱩ ᱦᱚᱸ ᱥᱠᱩᱞ ᱠᱚ ᱪᱟᱞᱟᱜ ᱠᱟᱱ ᱛᱟᱦᱮᱱᱚᱜᱼᱟ᱾ ᱫᱷᱚᱨᱟ ᱠᱟᱜ ᱢᱮ, ᱱᱚᱣᱟ ᱫᱚ 4 ᱠᱞᱟᱥ, 5 ᱠᱞᱟᱥ ᱨᱮᱭᱟᱜ ᱢᱤᱫᱴᱮᱱ ᱠᱤᱥᱟᱹ ᱠᱟᱱᱟ᱾ ᱚᱸᱰᱮ ᱢᱟᱥᱴᱟᱨ ᱠᱚ ᱠᱩᱞᱤᱭᱮᱫ ᱠᱚ ᱛᱟᱦᱮᱱᱟ, ᱥᱮ ᱵᱟᱝ? ᱢᱟᱥᱴᱟᱨ ᱠᱚ ᱠᱩᱞᱤᱭᱮᱫ ᱠᱚ ᱛᱟᱦᱮᱱᱟ ᱡᱮ, "ᱵᱟᱹᱵᱩ, ᱟᱢ ᱪᱤᱞᱤᱢ ᱵᱮᱱᱟᱜᱼᱟ?" ᱚᱠᱚᱭ ᱫᱚ ᱠᱚ ᱢᱮᱱᱮᱫ ᱠᱟᱱᱟ ᱯᱩᱞᱤᱥ ᱤᱧ ᱵᱮᱱᱟᱜᱼᱟ, ᱚᱠᱚᱭ ᱫᱚ ᱪᱮᱫ ᱠᱚ ᱢᱮᱱᱮᱫ ᱠᱟᱱᱟ ᱰᱟᱠᱛᱟᱨ ᱤᱧ ᱵᱮᱱᱟᱜᱼᱟ, ᱚᱠᱚᱭ ᱫᱚ ᱪᱮᱫ ᱠᱚ ᱢᱮᱱᱮᱫ ᱠᱟᱱ ᱛᱟᱦᱮᱱᱟ ᱤᱧᱡᱤᱱᱤᱭᱟᱨ ᱤᱧ ᱵᱮᱱᱟᱜᱼᱟ, ᱚᱠᱚᱭ ᱫᱚ ᱪᱮᱫ ᱠᱚ ᱢᱮᱱᱮᱫ ᱠᱟᱱ ᱛᱟᱦᱮᱱᱟ ᱯᱟᱭᱞᱚᱴ ᱤᱧ ᱵᱮᱱᱟᱜᱼᱟ, ᱚᱠᱚᱭ ᱫᱚ ᱪᱮᱫ BSF ᱤᱧ ᱵᱮᱱᱟᱜᱼᱟ᱾ ᱱᱚᱜᱼᱚ ᱱᱚᱝᱠᱟ ᱢᱤᱢᱤᱫ ᱜᱚᱴᱮᱱ ᱴᱟᱨᱜᱮᱴ ᱠᱚ ᱯᱷᱤᱠᱥ ᱮᱫ ᱠᱟᱱ ᱛᱟᱦᱮᱱᱟ᱾ ᱢᱟᱱᱮ ᱠᱩᱠᱢᱩ ᱰᱟᱦᱟᱨ, ᱠᱩᱠᱢᱩ ᱰᱟᱦᱟᱨ ᱠᱚ ᱵᱮᱱᱟᱣ ᱦᱚᱪᱚᱭᱮᱫ ᱠᱚᱣᱟ᱾ ᱚᱠᱚᱭᱮ ᱵᱮᱱᱟᱣ ᱮᱫᱟ? ᱩᱱᱤ ᱢᱟᱥᱴᱟᱨᱮ ᱵᱮᱱᱟᱣᱮᱫ ᱠᱟᱱᱟ᱾ ᱛᱚ ᱚᱱᱠᱟ ᱞᱮᱠᱟᱛᱮ ᱥᱠᱩᱞ ᱪᱟᱞᱟᱜ ᱟᱹᱰᱤ ᱤᱢᱯᱚᱨᱴᱮᱱᱴ ᱜᱮᱭᱟ, ᱡᱮ ᱯᱷᱤᱭᱩᱪᱟᱨ ᱨᱮᱭᱟᱜ, ᱢᱟᱱᱮ ᱯᱷᱤᱭᱩᱪᱟᱨ ᱨᱮ ᱪᱮᱫ ᱪᱮᱠᱟ, ᱢᱟᱱᱮ ᱦᱤᱡᱩᱜ ᱠᱟᱱ ᱫᱤᱱ ᱨᱮ ᱩᱱᱤ ᱜᱤᱫᱽᱨᱟᱹ ᱪᱮᱫ ᱮ ᱪᱮᱠᱟᱭᱟ, ᱚᱱᱟ ᱞᱟᱹᱜᱤᱫ ᱛᱮ ᱢᱤᱫᱴᱮᱱ ᱢᱟᱥᱴᱟᱨ ᱟᱹᱰᱤ ᱫᱚᱨᱠᱟᱨ ᱜᱮᱭᱟ᱾ ᱪᱮᱫ ᱞᱮᱠᱟ? ᱚᱱᱟ ᱥᱠᱩᱞ ᱨᱮ ᱩᱱᱤ ᱜᱤᱫᱽᱨᱟᱹ ᱪᱮᱫ ᱟᱫᱮᱭᱟ ᱡᱮ ᱪᱮᱫ ᱮᱢ ᱵᱮᱱᱟᱜᱼᱟ, ᱪᱮᱫ ᱮᱢ ᱵᱮᱱᱟᱜᱼᱟ, ᱡᱮ ᱵᱚᱞᱮ ᱤᱧᱡᱤᱱᱤᱭᱟᱨ ᱤᱧ ᱵᱮᱱᱟᱜᱼᱟ, ᱩᱱᱤ ᱪᱮᱫ ᱮᱢ ᱵᱮᱱᱟᱜᱼᱟ, ᱵᱚᱞᱮ ᱰᱟᱠᱛᱟᱨ ᱤᱧ ᱵᱮᱱᱟᱜᱼᱟ᱾ ᱟᱫᱚ ᱩᱱᱤ ᱪᱮᱫ ᱤᱧ ᱵᱮᱱᱟᱜᱼᱟ, ᱡᱮ ᱢᱤᱫᱴᱮᱱ ᱢᱚᱡᱽ ᱧᱚᱜ ᱤᱧᱡᱤᱱᱤᱭᱟᱨᱤᱝ ᱠᱟᱛᱮ ᱢᱚᱡᱽ ᱧᱚᱜ ᱦᱚᱲ ᱵᱮᱱᱟᱣ ᱠᱟᱛᱮᱧ ᱩᱫᱩᱜᱚᱜ ᱟᱹᱧ᱾ ᱱᱚᱣᱟ ᱢᱤᱫᱴᱮᱱ᱾ ᱟᱨ ᱚᱠᱚᱭ ᱫᱚ ᱪᱮᱫ ᱮ ᱢᱮᱱᱟ ᱡᱮ ᱢᱤᱫᱴᱮᱱ ᱥᱳᱥᱟᱞ ᱣᱟᱨᱠᱟᱨ ᱤᱧ ᱵᱮᱱᱟᱜᱼᱟ, NGO ᱤᱧ ᱵᱮᱱᱟᱣᱟ, ᱟᱨ ᱚᱱᱟ ᱞᱮᱠᱟ ᱛᱮᱦᱚᱸ ᱤᱧ ᱟᱹᱰᱤ ᱜᱟᱱ ᱡᱤᱱᱤᱥᱤᱧ ᱪᱮᱠᱟ ᱫᱟᱲᱮᱭᱟᱜᱼᱟ, ᱫᱤᱥᱚᱢ ᱫᱩᱱᱤᱭᱟᱹ ᱨᱮ ᱤᱧ ᱢᱚᱡᱽ ᱠᱚ ᱧᱮᱞ ᱫᱟᱲᱮᱣᱟᱹᱧᱟ, ᱢᱚᱡᱽ ᱢᱤᱫᱴᱮᱱ ᱪᱮᱦᱨᱟᱧ ᱵᱮᱱᱟᱣᱟ, ᱱᱚᱜᱼᱚ ᱱᱚᱝᱠᱟ ᱢᱤᱫᱴᱮᱱ᱾ ᱛᱚ ᱚᱱᱟ ᱞᱟᱹᱜᱤᱫ ᱛᱮ ᱥᱠᱩᱞ ᱪᱟᱞᱟᱜ ᱟᱹᱰᱤ ᱤᱢᱯᱚᱨᱴᱮᱱᱴ᱾ ᱛᱚ ᱚᱱᱟ ᱞᱟᱹᱜᱤᱫ ᱛᱮ ᱜᱤᱫᱽᱨᱟᱹ ᱠᱚᱫᱚ ᱥᱠᱩᱞ ᱠᱳᱞ ᱠᱚᱯᱮ᱾ ᱟᱨ ᱪᱮᱫᱟᱜ ᱥᱮ ᱜᱤᱫᱽᱨᱟᱹᱣᱟᱜ ᱢᱤᱫᱴᱮᱱ ᱯᱷᱤᱭᱩᱪᱟᱨ ᱨᱮ ᱡᱩᱫᱤ ᱵᱷᱚᱵᱤᱥᱥᱚᱛ ᱨᱮ ᱦᱤᱡᱩᱜ ᱠᱟᱱ ᱫᱤᱱ ᱨᱮ ᱩᱱᱤ ᱡᱩᱫᱤ ᱢᱚᱡᱽ ᱥᱴᱟᱱᱰᱟᱨᱰ ᱞᱟᱭᱤᱯᱷ ᱮ ᱠᱷᱚᱡᱚᱜ ᱠᱟᱱ ᱠᱷᱟᱱ, ᱫᱤᱠᱩ ᱞᱮᱠᱟ ᱡᱮ ᱜᱟᱹᱰᱤ ᱵᱟᱹᱲᱤ ᱟᱱᱮᱡ ᱫᱷᱟᱱᱮᱡ ᱴᱟᱠᱟ ᱯᱚᱭᱥᱟ ᱱᱚᱝᱠᱟᱱᱟᱜ ᱠᱤᱪᱷᱩ ᱟᱨ ᱢᱚᱡᱽ ᱪᱮᱦᱨᱟ ᱡᱩᱫᱤ ᱵᱮᱱᱟᱣ ᱮ ᱢᱮᱱᱮᱫ ᱠᱟᱱ ᱠᱷᱟᱡ ᱟᱨ ᱢᱚᱡᱽ ᱛᱮ ᱛᱟᱦᱮᱱᱚᱜ ᱮ ᱢᱮᱱᱮᱫ ᱠᱟᱱ ᱠᱷᱟᱡ, ᱛᱟᱦᱚᱞᱮ ᱢᱤᱫᱴᱮᱱ ᱜᱤᱫᱽᱨᱟᱹ ᱨᱮ ᱢᱤᱫᱴᱮᱱ ᱢᱟᱥᱴᱟᱨ ᱟᱹᱰᱤ ᱟᱸᱴ ᱞᱟᱹᱠᱛᱤ ᱢᱮᱱᱟᱜᱼᱟ᱾ ᱟᱨ ᱚᱱᱟ ᱞᱟᱹᱜᱤᱫ ᱫᱚ ᱩᱱᱤ ᱢᱟᱥᱴᱟᱨ ᱫᱚ ᱥᱠᱩᱞ ᱨᱮᱜᱮ ᱠᱚ ᱧᱟᱢᱚᱜᱚᱜᱼᱟ᱾ ᱟᱨ ᱩᱱᱠᱩ ᱥᱠᱩᱞ ᱨᱮ ᱢᱟᱥᱴᱟᱨ ᱜᱮᱠᱚ ᱫᱟᱲᱮᱭᱟᱜᱼᱟ ᱡᱮ ᱱᱩᱭ ᱢᱤᱫᱴᱮᱱ ᱜᱤᱫᱽᱨᱟᱹᱣᱟᱜ ᱯᱷᱤᱭᱩᱪᱟᱨ ᱵᱮᱱᱟᱣ ᱫᱚ ᱪᱮᱫ ᱞᱮᱠᱟ᱾ ᱩᱱᱠᱩ ᱜᱤᱫᱽᱨᱟᱹ ᱠᱚ ᱞᱟᱹᱭ ᱠᱟᱜ ᱠᱚᱣᱟ ᱡᱮ ᱟᱯᱮ ᱪᱤᱞᱤ ᱯᱮ ᱵᱮᱱᱟᱜᱼᱟ, ᱠᱩᱞᱤ ᱠᱚᱣᱟ ᱠᱚ᱾ ᱟᱨ ᱚᱱᱟ ᱞᱟᱹᱜᱤᱫ ᱛᱮᱜᱮ ᱜᱤᱫᱽᱨᱟᱹ ᱨᱮᱱ ᱟᱡ ᱜᱚᱜᱚ ᱟᱡ ᱵᱟᱵᱟ ᱜᱟᱨᱡᱮᱱ ᱦᱚᱸ ᱩᱱᱠᱩ ᱞᱟᱹᱭ ᱪᱮᱫ ᱠᱟᱜ ᱠᱚᱣᱟ ᱡᱮ ᱢᱟᱥᱴᱟᱨ ᱮ ᱠᱩᱞᱤ ᱞᱮᱢ ᱠᱷᱟᱡ ᱪᱤᱞᱤᱢ ᱵᱮᱱᱟᱜᱼᱟ, ᱪᱤᱞᱤᱢ ᱵᱮᱱᱟᱜᱼᱟ? ᱛᱟᱦᱞᱮ ᱚᱸᱰᱮ ᱩᱱᱠᱩ ᱠᱚ ᱞᱟᱹᱭ ᱴᱷᱤᱠ ᱠᱟᱜ ᱠᱚᱣᱟ, "ᱪᱤᱞᱤᱢ ᱵᱮᱱᱟᱜᱼᱟ ᱵᱮᱴᱟ?" ᱩᱱᱠᱩ ᱠᱚ ᱞᱟᱹᱭ ᱴᱷᱤᱠ ᱠᱟᱜ ᱠᱚᱣᱟ ᱡᱮ, "ᱟᱢ ᱫᱚ ᱰᱟᱠᱛᱟᱨ ᱵᱮᱱᱟᱜ ᱟᱢ ᱛᱟᱦᱞᱮ᱾" ᱟᱨ ᱵᱟᱝᱠᱷᱟᱱ ᱟᱨ ᱚᱠᱚᱭᱴᱟᱜ ᱚᱲᱟᱜ ᱨᱮᱱ ᱫᱚ ᱩᱱᱠᱩ ᱫᱚᱠᱚ ᱞᱟᱹᱭ ᱠᱟᱜ ᱠᱚᱣᱟ, "ᱟᱢ ᱫᱚ ᱟᱨ ᱵᱟᱝᱠᱷᱟᱱ ᱤᱧᱡᱤᱱᱤᱭᱟᱨ ᱵᱮᱱᱟᱜ ᱛᱟᱵᱚᱱ ᱢᱮ᱾" ᱱᱚᱜᱼᱚ ᱱᱚᱝᱠᱟ᱾ ᱛᱚ ᱚᱱᱟ ᱠᱟᱛᱷᱟ ᱜᱮ ᱥᱮᱱ ᱠᱟᱛᱮ ᱢᱟᱥᱴᱟᱨ ᱴᱷᱮᱡ ᱠᱚ ᱩᱱᱠᱩ ᱠᱚ ᱯᱷᱮᱥ ᱫᱟ ᱡᱮ ᱤᱧ ᱫᱚ ᱰᱟᱠᱛᱟᱨᱤᱧ ᱵᱮᱱᱟᱜᱼᱟ, ᱤᱧᱡᱤᱱᱤᱭᱟᱨᱤᱧ ᱵᱮᱱᱟᱜᱼᱟ᱾